ᱥᱟᱱᱟᱢ ᱠᱚᱜᱮ ᱡᱚᱦᱟᱨ, ᱟᱹᱨᱤᱪᱟᱹᱞᱤ ᱟᱹᱠᱤᱞ ᱤᱭᱩᱴᱩᱵᱽ ᱪᱮᱱᱮᱞ ᱥᱮᱫ ᱠᱷᱚᱱ᱾ ᱟᱨ ᱛᱮᱦᱮᱧ ᱫᱚᱵᱚᱱ ᱟᱸᱡᱚᱢᱟ ᱱᱚᱣᱟ ᱵᱷᱤᱰᱤᱭᱳ ᱨᱮ ᱥᱚᱨᱦᱟᱭ ᱯᱚᱨᱚᱵᱽ ᱨᱮ ᱜᱟᱹᱭ ᱪᱮᱫ ᱞᱮᱠᱟ ᱠᱚ ᱡᱟᱜᱟᱣᱮᱫ ᱠᱚᱣᱟ᱾ ᱟᱨ ᱱᱚᱣᱟ ᱜᱟᱹᱭ ᱡᱟᱜᱟᱣ ᱥᱮᱨᱮᱧ ᱫᱚ ᱚᱠᱟ ᱦᱤᱞᱳᱜ ᱵᱚᱱ ᱵᱚᱸᱜᱟᱜ ᱠᱟᱱᱟ, ᱥᱚᱨᱦᱟᱭ ᱯᱚᱨᱚᱵᱽ ᱨᱮ ᱚᱠᱟ ᱦᱤᱞᱳᱜ ᱵᱚᱱ ᱵᱚᱸᱜᱟᱜ ᱠᱟᱱᱟ, ᱩᱱ ᱦᱤᱞᱳᱜ ᱜᱟᱹᱭ ᱡᱟᱜᱟᱣ ᱥᱮᱨᱮᱧ ᱠᱟᱱᱟ᱾ ᱟᱨᱦᱚᱸᱧ ᱞᱟᱹᱭ ᱟᱵᱚᱱ ᱠᱟᱱᱟ ᱡᱮ ᱮᱦᱚᱵ ᱫᱤᱱ ᱨᱮᱭᱟᱜ ᱥᱮᱨᱮᱧ ᱟᱯᱮ ᱱᱚᱣᱟ ᱵᱷᱤᱰᱤᱭᱳ ᱟᱭ ᱵᱟᱴᱚᱱ ᱨᱮ ᱟᱨ ᱵᱟᱝᱠᱷᱟᱡ ᱰᱤᱥᱠᱨᱤᱯᱥᱚᱱ ᱨᱮ ᱞᱤᱝᱠ ᱞᱮ ᱰᱟᱞᱟᱣ ᱠᱟᱜ ᱠᱟᱱᱟ, ᱟᱯᱮ ᱚᱱᱟ ᱨᱮᱯᱮ ᱧᱟᱢ ᱫᱟᱲᱮᱭᱟᱜᱼᱟ᱾ ᱟᱨ ᱧᱮᱧᱮᱞ ᱥᱟᱱᱟᱭᱮᱫ ᱯᱮ ᱠᱷᱟᱡ ᱚᱱᱟ ᱵᱷᱤᱰᱤᱭᱳ ᱦᱚᱸ ᱚᱸᱰᱮ ᱪᱟᱞᱟᱣ ᱠᱟᱛᱮ ᱯᱮ ᱧᱟᱢ ᱫᱟᱲᱮᱭᱟᱜᱼᱟ᱾ ᱛᱚ ᱟᱵᱚᱣᱟᱜ ᱥᱚᱨᱦᱟᱭ ᱯᱚᱨᱚᱵᱽ ᱨᱮᱱᱟᱜ ᱵᱚᱸᱜᱟᱜ ᱦᱤᱞᱳᱜ ᱜᱟᱹᱭ ᱡᱟᱜᱟᱣ ᱥᱮᱨᱮᱧ ᱫᱮᱱ ᱵᱚᱱ ᱮᱦᱚᱵ ᱞᱟᱹᱜᱤᱫ᱾ ᱛᱚ ᱱᱚᱣᱟ ᱥᱮᱨᱮᱧ ᱮᱦᱚᱵ ᱞᱟᱦᱟᱨᱮ ᱱᱤᱭᱟᱹᱜᱤᱧ ᱢᱮᱱᱟ ᱡᱮ ᱱᱚᱣᱟ ᱟᱹᱨᱤᱪᱟᱹᱞᱤ ᱟᱹᱠᱤᱞ ᱤᱭᱩᱴᱩᱵᱽ ᱪᱮᱱᱮᱞ ᱡᱟᱦᱟᱸᱭ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱯᱮ, ᱟᱨ ᱥᱟᱶᱛᱮ ᱵᱮᱞ ᱟᱭᱠᱚᱱ ᱚᱱ ᱯᱮ, ᱟᱨ ᱵᱷᱤᱰᱤᱭᱳ ᱨᱮ ᱞᱟᱭᱤᱠ, ᱠᱚᱢᱮᱱᱴ, ᱥᱮᱭᱟᱨ ᱫᱚ ᱟᱞᱚ ᱯᱮ ᱦᱤᱲᱤᱧᱟ᱾ ᱛᱚ ᱵᱷᱤᱰᱤᱭᱳ ᱵᱚᱱ ᱮᱦᱚᱵ ᱞᱮᱜᱮ᱾ ᱛᱚ ᱱᱚᱣᱟ ᱥᱮᱨᱮᱧ ᱤᱧ ᱮᱦᱚᱵ ᱮᱫ ᱛᱟᱵᱚᱱᱟ᱾ ᱟᱨ ᱥᱮᱨᱮᱧ ᱮᱦᱚᱵ ᱞᱟᱦᱟᱨᱮ ᱜᱟᱹᱭ ᱡᱟᱜᱟᱣ ᱥᱮᱨᱮᱧ ᱨᱮ ᱢᱤᱫᱴᱮᱡ ᱛᱟᱦᱟᱸ ᱨᱮᱛᱟ ᱢᱮᱱᱟᱜ ᱛᱟᱵᱚᱱᱟ᱾ ᱛᱚ ᱚᱱᱟ ᱛᱟᱦᱟᱸ ᱨᱮᱛᱟ ᱫᱚ ᱱᱚᱝᱠᱟ ᱠᱟᱱᱟ᱾ ᱦᱟᱨᱟᱦᱤ ᱨᱮ ᱨᱮ ᱨᱮ, ᱦᱟᱨᱟᱦᱤ ᱨᱮ ᱨᱮ ᱨᱮ, ᱦᱟᱨᱟᱦᱤ ᱨᱮ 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 ᱨᱮ, ᱟᱡᱚ ᱦᱩᱭ, ᱨᱮ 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 ᱦᱩᱭ᱾ ᱛᱚ ᱱᱚᱣᱟ ᱫᱚ ᱛᱟᱦᱟᱸ ᱨᱮᱛᱟ ᱛᱟᱦᱮᱸ ᱠᱟᱱᱟ᱾ ᱤᱱᱟᱹ ᱠᱟᱛᱮ ᱥᱮᱨᱮᱧ᱾ ᱟᱨ ᱱᱚᱣᱟ ᱛᱟᱦᱟᱸ ᱨᱮᱛᱟ ᱫᱚ ᱡᱚᱛᱚ ᱥᱮᱨᱮᱧ ᱨᱮᱫᱚ ᱵᱟᱹᱧ ᱞᱟᱹᱭ ᱵᱚᱱᱟ᱾ ᱵᱟᱥ ᱱᱤᱭᱟᱹᱧ ᱞᱟᱹᱭᱟᱫ ᱵᱚᱱᱟ, ᱵᱟᱥ ᱱᱚᱝᱠᱟ ᱜᱮ ᱡᱚᱛᱚ ᱥᱮᱨᱮᱧ ᱨᱮᱱᱟᱜ ᱮᱦᱚᱵ ᱨᱮ ᱱᱚᱝᱠᱟ ᱜᱮ ᱛᱟᱦᱟᱸ ᱨᱮᱛᱟᱜᱼᱟ᱾ ᱛᱚ ᱥᱮᱨᱮᱧ ᱵᱚᱱ ᱮᱦᱚᱵᱟ᱾ ᱱᱤᱯᱣᱟ ᱜᱮᱭᱟᱢ ᱠᱤ, ᱱᱤᱯᱣᱟ ᱜᱮᱭᱟᱢ ᱠᱤ, ᱱᱤᱯᱣᱟ ᱜᱮ ᱪᱟᱹᱨᱤᱭᱟᱹ ᱠᱷᱚᱸᱰ, ᱱᱤᱯᱣᱟ ᱜᱮ ᱪᱟᱹᱨᱤᱭᱟᱹ ᱠᱷᱚᱸᱰ, ᱤᱭᱟᱹ ᱜᱩᱛᱩ ᱪᱩᱢᱟᱞᱟᱝ ᱥᱤᱨᱟᱹ ᱨᱮ ᱵᱟᱨᱫᱟ ᱛᱟᱹᱨᱯᱟᱹ ᱪᱩᱭᱟᱣᱟᱭ ᱫᱤᱱᱩ ᱜᱟᱹᱭᱟ ᱡᱚ ᱦᱩᱭ, ᱨᱮ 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 ᱦᱩᱭ᱾ ᱛᱚ ᱱᱚᱣᱟ ᱥᱮᱨᱮᱧ ᱵᱚᱸᱜᱟ ᱦᱤᱞᱳᱜ ᱱᱚᱣᱟ ᱫᱚ ᱮᱦᱚᱵ ᱥᱮᱨᱮᱧ ᱠᱟᱱᱟ, ᱚᱠᱟ ᱫᱚ ᱟᱵᱚ ᱵᱚᱱ ᱱᱤᱯᱟᱹᱣ ᱫᱟ, ᱢᱚᱛᱞᱚᱵ ᱵᱚᱱ ᱵᱚᱸᱜᱟᱜ ᱢᱟᱲᱟᱝ ᱨᱮᱵᱚᱱ ᱜᱩᱨᱤᱡ ᱫᱟ, ᱚᱲᱟᱜ ᱠᱚᱵᱚᱱ ᱜᱩᱨᱤᱡ ᱥᱟᱯᱷᱟᱭᱮᱫᱟ᱾ ᱛᱚ ᱚᱱᱟ ᱥᱮᱨᱮᱧ ᱛᱟᱦᱮᱸ ᱠᱟᱱᱟ᱾ ᱛᱚ ᱤᱱᱟᱹ ᱛᱟᱭᱱᱚᱢ ᱟᱨᱦᱚᱸ ᱥᱮᱨᱮᱧ ᱢᱮᱱᱟᱜᱼᱟ᱾ ᱢᱟᱲᱟᱝ ᱫᱚᱵᱚᱱ ᱜᱩᱨᱤᱡ ᱞᱟᱦᱟ ᱠᱮᱫᱟ, ᱱᱤᱛᱚᱜ ᱫᱚᱵᱚᱱ ᱪᱩᱢᱟᱹᱲᱟ ᱠᱚᱣᱟ, ᱜᱟᱹᱭ ᱵᱚᱱ ᱪᱩᱢᱟᱹᱲᱟ ᱠᱚᱣᱟ᱾ ᱟᱫᱚ ᱚᱱᱟ ᱥᱮᱨᱮᱧ ᱜᱮᱵᱚᱱ ᱟᱸᱡᱚᱢᱟ᱾ ᱛᱚ ᱫᱚᱥᱟᱨᱟᱜ ᱥᱮᱨᱮᱧ ᱵᱚᱱ ᱮᱦᱚᱵ ᱮᱫᱟ᱾ ᱟᱨ ᱪᱮᱫ ᱞᱮᱠᱟ ᱮᱦᱚᱵ ᱨᱮᱵᱚᱱ ᱛᱟᱦᱟᱸ ᱨᱮᱛᱟ ᱠᱮᱫᱟ, ᱱᱚᱣᱟ ᱥᱮᱨᱮᱧ ᱨᱮᱦᱚᱸ ᱚᱱᱠᱟ ᱜᱮ ᱛᱟᱦᱟᱸ ᱨᱮᱛᱟ᱾ ᱢᱮᱱᱫᱚ ᱡᱚᱛᱚ ᱵᱷᱤᱰᱤᱭᱳ ᱨᱮ ᱵᱟᱝ, ᱡᱚᱛᱚ ᱥᱮᱨᱮᱧ ᱨᱮ ᱛᱤᱱᱟᱹᱜ ᱜᱟᱹᱭ ᱡᱟᱜᱟᱣ ᱥᱮᱨᱮᱧ ᱢᱮᱱᱟᱜᱼᱟ, ᱛᱟᱦᱟᱸ ᱨᱮᱛᱟ ᱫᱚ ᱢᱤᱫ ᱜᱮᱭᱟ᱾ ᱛᱚ ᱚᱱᱟ ᱤᱭᱟᱹᱛᱮ ᱱᱚᱣᱟ ᱨᱮᱱᱟᱜ ᱛᱟᱦᱟᱸ ᱨᱮᱛᱟ ᱦᱚᱸ ᱚᱱᱠᱟ ᱜᱮ ᱛᱟᱦᱟᱸ ᱨᱮᱛᱟ᱾ ᱛᱚ ᱥᱤᱫᱷᱟᱹ ᱥᱮᱨᱮᱧ ᱵᱚᱱ ᱮᱦᱚᱵ ᱮᱫᱟ᱾ ᱪᱩᱢᱟᱹᱲᱟ ᱜᱮᱭᱟᱢ ᱠᱤ, ᱪᱩᱢᱟᱹᱲᱟ ᱜᱮᱭᱟᱢ ᱠᱤ, ᱪᱩᱢᱟᱹᱲᱟ ᱜᱮ ᱪᱟᱹᱨᱤᱭᱟᱹ ᱠᱷᱚᱸᱰ, ᱪᱩᱢᱟᱹᱲᱟ ᱜᱮ ᱪᱟᱹᱨᱤᱭᱟᱹ ᱠᱷᱚᱸᱰ, ᱤᱭᱟᱹ ᱜᱩᱛᱩ ᱪᱩᱢᱟᱞᱟᱝ ᱥᱤᱨᱟᱹ ᱨᱮ ᱵᱟᱨᱫᱟ ᱛᱟᱨᱯᱟᱹᱪᱩ ᱪᱩᱢᱟᱭ ᱫᱤᱱᱩ ᱜᱟᱹᱭᱟ ᱡᱚ ᱩᱭ ᱨᱮ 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 ᱩᱭ᱾ ᱛᱚ ᱱᱚᱣᱟ ᱫᱚ ᱱᱚᱜᱼᱚ ᱱᱚᱝᱠᱟ ᱥᱮᱨᱮᱧᱚᱜᱼᱟ᱾ ᱛᱚ ᱚᱱᱠᱟ ᱜᱮ ᱟᱨᱦᱚᱸ ᱞᱟᱦᱟ ᱥᱮᱫ ᱥᱮᱨᱮᱧ ᱢᱮᱱᱟᱜ ᱛᱟᱵᱚᱱᱟ᱾ ᱛᱚ ᱟᱨᱦᱚᱸ ᱞᱟᱦᱟ ᱥᱮᱫ ᱵᱚᱱ ᱟᱸᱡᱚᱢᱟ᱾ ᱛᱚ ᱤᱱᱟᱹ ᱛᱟᱭᱱᱚᱢ ᱟᱨᱦᱚᱸ ᱚᱱᱠᱟ ᱥᱮᱨᱮᱧ ᱦᱤᱡᱩᱜ ᱠᱟᱱ ᱛᱟᱵᱚᱱᱟ᱾ ᱛᱚ ᱚᱱᱟ ᱥᱮᱨᱮᱧ ᱫᱚ ᱱᱚᱝᱠᱟ ᱠᱟᱱᱟ᱾ ᱠᱩᱠᱩᱲᱟ ᱢᱟ ᱰᱟᱠ ᱜᱮᱞᱟ, ᱯᱟᱣᱟ ᱢᱟ ᱯᱷᱟᱴ ᱜᱮᱞᱟ, ᱭᱩᱴ ᱯᱩᱛ ᱯᱩᱥᱨᱮ ᱠᱷᱩᱞᱟᱭᱳ ᱨᱮ, ᱭᱩᱴ ᱯᱩᱛ ᱯᱩᱥᱨᱮ ᱠᱷᱩᱞᱟᱭ, ᱮᱱᱟ ᱵᱟᱵᱟ ᱭᱩᱴᱷᱟᱭ, ᱮᱱᱟ ᱵᱟᱵᱟ ᱡᱟᱜᱟᱭ, ᱧᱤᱫᱟᱹ ᱛᱚ ᱞᱟᱜᱟᱞᱮ ᱜᱩᱦᱟᱞᱤᱭᱳ ᱨᱮ, ᱧᱤᱫᱟᱹ ᱛᱚ ᱞᱟᱜᱟᱞᱮ ᱜᱩᱦᱟᱞ, ᱦᱟᱛ ᱞᱮᱞᱟ ᱴᱟᱹᱦᱱᱤᱭᱟ, ᱜᱚᱲ ᱞᱮᱞᱟ ᱵᱟᱫᱷᱣᱟ, ᱪᱟᱞᱤ ᱜᱮᱞᱟ ᱭᱟᱢ ᱠᱟᱨᱟᱛ ᱯᱩᱥᱨᱮ ᱠᱷᱩᱞᱟᱭ ᱦᱩᱭ᱾ ᱛᱚ ᱞᱟᱦᱟ ᱥᱮᱱᱟᱜ ᱥᱮᱨᱮᱧ ᱟᱨᱦᱚᱸ ᱵᱚᱱ ᱟᱸᱡᱚᱢᱟ᱾ ᱛᱚ ᱟᱯᱮ ᱴᱷᱮᱡ ᱱᱤᱭᱟᱹᱜᱤᱧ ᱟᱨᱚᱡᱚᱜᱼᱟ ᱡᱮ ᱤᱧ ᱫᱚ ᱡᱟᱦᱟᱱ ᱥᱤᱝᱜᱟᱨ ᱫᱚᱧ ᱵᱟᱝ ᱠᱟᱱ ᱛᱟᱵᱚᱱᱟ, ᱡᱮ ᱱᱚᱣᱟ ᱟᱵᱚᱣᱟᱜ ᱠᱷᱟᱹᱞᱤ ᱟᱵᱚᱣᱟᱜ ᱴᱨᱮᱰᱤᱥᱚᱱᱟᱞ, ᱟᱵᱚᱣᱟᱜ ᱟᱹᱨᱤᱪᱟᱹᱞᱤ ᱥᱮᱨᱮᱧ ᱤᱧ ᱥᱮᱨᱮᱧ ᱥᱚᱫᱚᱨ ᱟᱵᱚᱱ ᱠᱟᱱᱟ᱾ ᱛᱚ ᱟᱯᱮ ᱵᱩᱡᱷᱟᱹᱣ ᱦᱚᱪᱚ ᱞᱟᱹᱜᱤᱫ ᱠᱷᱟᱹᱞᱤᱧ ᱥᱮᱨᱮᱧ ᱟᱯᱮ ᱠᱟᱱᱟ᱾ ᱛᱚᱵᱚᱱ ᱟᱸᱡᱚᱢᱟ᱾ ᱠᱟᱹᱨᱤᱱᱟ ᱵᱟᱥᱟ ᱠᱤᱨᱤ ᱥᱩᱠᱛᱤ ᱡᱚᱵᱟᱱᱟ ᱞᱮᱜᱮ ᱢᱟᱭᱮ, ᱥᱩᱵᱟ ᱥᱩᱵᱟ ᱵᱷᱟᱹᱨᱤ ᱫᱷᱟᱱᱟ ᱡᱚ ᱭᱳ ᱨᱮ, ᱰᱩᱵᱟ ᱰᱩᱵᱟ ᱵᱷᱟᱹᱨᱤ ᱛᱮᱞᱟ ᱡᱚ, ᱭᱟᱹᱜᱩ ᱛᱚ ᱪᱩᱢᱟᱞᱟᱝ ᱥᱤᱨᱟᱹ ᱨᱮ ᱵᱟᱨ ᱫᱟᱥ, ᱛᱟᱨᱯᱟᱹᱪᱩ ᱪᱩᱢᱟᱭ ᱫᱤᱱᱩ ᱜᱟᱹᱭᱟ ᱡᱚ ᱩᱭ ᱨᱮ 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 ᱩᱭ᱾ ᱱᱚᱣᱟ ᱥᱮᱨᱮᱧ ᱫᱚ ᱱᱚᱜᱼᱚ ᱱᱚᱝᱠᱟ ᱛᱟᱦᱮᱸ ᱠᱟᱱᱟ᱾ ᱛᱚ ᱤᱱᱟᱹ ᱛᱟᱭᱱᱚᱢ ᱚᱠᱟ ᱥᱮᱨᱮᱧᱚᱜ ᱠᱟᱱ, ᱛᱚ ᱚᱱᱟ ᱥᱮᱨᱮᱧ ᱫᱚ ᱱᱚᱣᱟ ᱠᱟᱱᱟ᱾ ᱟᱨ ᱱᱚᱣᱟ ᱥᱮᱨᱮᱧ ᱜᱮ ᱵᱚᱸᱜᱟᱜ ᱦᱤᱞᱳᱜ ᱫᱚ ᱱᱚᱣᱟ ᱠᱟᱱ ᱜᱮᱭᱟ ᱯᱩᱡᱟᱹᱭ ᱥᱮᱨᱮᱧ ᱫᱚ᱾ ᱟᱫᱚ ᱪᱮᱫ ᱞᱮᱠᱟ ᱟᱸᱡᱚᱢᱟᱵᱚᱱ᱾ ᱜᱚᱦᱟᱞᱮ ᱛᱚᱨᱟ ᱠᱷᱟᱞᱟᱝ ᱯᱮᱲ ᱵᱟᱱᱫᱚᱞ ᱥᱩᱨᱤ ᱦᱳ, ᱠᱷᱟᱲᱟ ᱵᱟᱹᱛᱤ ᱫᱩᱫᱩ ᱰᱟᱞᱟ ᱵᱟᱹᱨᱤ ᱟᱹᱲᱤᱥᱟ, ᱯᱤᱨᱳ ᱯᱤᱨᱳ ᱦᱟᱹᱥᱤ ᱠᱷᱩᱥᱤ ᱯᱩᱡᱟᱹᱭ ᱢᱟᱦᱟ ᱛᱷᱟᱱᱟ ᱡᱚ ᱩᱭ ᱨᱮ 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 ᱩᱭ᱾ ᱛᱚ ᱱᱚᱣᱟ ᱵᱷᱤᱰᱤᱭᱳ ᱯᱮ ᱧᱮᱞ ᱠᱮᱫ, ᱥᱮᱨᱮᱧ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱥᱮ ᱟᱯᱮ ᱥᱮᱫ ᱪᱮᱫ ᱞᱮᱠᱟ ᱠᱚ ᱥᱮᱨᱮᱧᱟ? ᱟᱞᱮ ᱥᱮᱫ ᱫᱚ ᱱᱚᱜᱼᱚᱭ ᱵᱚᱱ ᱟᱸᱡᱚᱢ ᱠᱮᱫ, ᱱᱚᱜᱼᱚ ᱱᱚᱝᱠᱟ ᱞᱮ ᱥᱮᱨᱮᱧᱟ᱾ ᱛᱚ ᱚᱠᱟ ᱵᱚᱱ ᱥᱮᱨᱮᱧᱮᱫ ᱠᱟᱱ, ᱚᱠᱟ ᱟᱞᱮ ᱥᱮᱫ ᱯᱮ ᱟᱸᱡᱚᱢ ᱠᱮᱫ, ᱚᱱᱟ ᱪᱮᱫ ᱞᱮᱠᱟ ᱯᱮ ᱟᱸᱡᱚᱢ ᱠᱮᱫᱟ, ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱟᱨ ᱟᱵᱚ ᱦᱚᱲ ᱦᱚᱯᱚᱱ ᱡᱟᱭᱜᱟ ᱡᱟᱭᱜᱟ ᱨᱮ, ᱟᱞᱟᱜᱽ ᱟᱞᱟᱜᱽ ᱡᱟᱭᱜᱟ ᱨᱮᱵᱚᱱ ᱛᱟᱦᱮᱱ ᱠᱟᱱᱟ ᱥᱮ ᱟᱞᱟᱜᱽ ᱟᱞᱟᱜᱽ ᱡᱟᱭᱜᱟ ᱨᱮ ᱢᱮᱱᱟᱜ ᱵᱚᱱᱟ᱾ ᱟᱯᱮ ᱥᱮᱫ ᱨᱮ ᱯᱟᱥᱮᱡ ᱠᱩᱪ ᱥᱮᱨᱮᱧ ᱫᱚ ᱱᱚᱝᱠᱟᱱ ᱜᱮᱭᱟ, ᱨᱚᱲ ᱠᱚᱫᱚ ᱱᱤᱭᱟᱹ ᱠᱚᱜᱮ ᱨᱚᱲᱚᱜᱚᱜ ᱠᱟᱱᱟ, ᱢᱮᱱᱠᱷᱟᱱ ᱠᱩᱪ ᱫᱷᱟᱨᱟ ᱛᱷᱚᱲᱟ ᱛᱷᱚᱲᱟ ᱯᱟᱥᱮᱡ ᱟᱞᱟᱜᱚᱜ ᱠᱟᱱ ᱛᱟᱵᱚᱱᱟ᱾ ᱟᱞᱮ ᱥᱮᱱᱟᱜ ᱫᱷᱟᱨᱟ ᱱᱚᱛᱮᱱᱟᱜ ᱛᱷᱚᱲᱟ ᱡᱩᱫᱟᱹ ᱧᱚᱜ ᱜᱮ, ᱟᱯᱮ ᱥᱮᱱᱟᱜ ᱫᱷᱟᱨᱟ ᱛᱷᱚᱲᱟ ᱜᱟᱱ ᱡᱩᱫᱟᱹ ᱧᱚᱜ ᱜᱮ, ᱢᱮᱱᱠᱷᱟᱱ ᱨᱚᱲ ᱠᱚᱫᱚ ᱯᱟᱥᱮᱡ ᱱᱤᱭᱟᱹ ᱠᱚ ᱠᱟᱛᱷᱟ ᱜᱮ ᱨᱚᱲᱚᱜᱚᱜ ᱠᱟᱱᱟ, ᱢᱤᱫ ᱵᱟᱨ ᱜᱮ ᱯᱟᱥᱮᱡ ᱚᱠᱟ ᱠᱚᱴᱷᱮᱡ ᱪᱚ ᱵᱟᱝ ᱡᱩᱨᱤᱜ ᱠᱟᱱ ᱠᱷᱟᱡ᱾ ᱛᱚ ᱟᱥᱚᱜ ᱠᱟᱹᱱᱟᱹᱧ ᱟᱯᱮ ᱯᱮ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱡᱟᱦᱟᱸ ᱠᱷᱚᱡ ᱯᱮ ᱵᱷᱤᱰᱤᱭᱳ ᱯᱮ ᱧᱮᱞ ᱮᱫᱟ, ᱡᱟᱦᱟᱸ ᱨᱮᱯᱮ ᱛᱟᱦᱮᱱ ᱠᱟᱱᱟ, ᱟᱯᱮ ᱚᱸᱰᱮ ᱠᱷᱚᱡ ᱚᱱᱟ ᱡᱟᱭᱜᱟ ᱨᱮᱱᱟᱜ ᱧᱩᱛᱩᱢ ᱠᱚᱢᱮᱱᱴ ᱠᱟᱛᱮ ᱵᱟᱲᱟᱭ ᱦᱚᱪᱚᱧ ᱯᱮ, ᱡᱮ ᱵᱚᱞᱮ ᱟᱯᱮ ᱱᱚᱣᱟ ᱡᱟᱭᱜᱟ ᱠᱷᱚᱡ ᱵᱷᱤᱰᱤᱭᱳ ᱯᱮ ᱧᱮᱞ ᱠᱟᱫᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱤᱱᱟᱹᱜ ᱜᱮᱭᱟ᱾